ᱯᱩᱨᱟᱹ ᱵᱷᱚᱸᱡᱽ ᱫᱤᱥᱚᱢ ᱛᱮ ᱩᱲᱤᱥᱥᱟ ᱯᱚᱱᱚᱛ ᱵᱚ ᱜᱷᱟᱢᱟ ᱜᱷᱩᱲᱟ ᱦᱩᱞ ᱟᱵᱚ, ᱫᱚᱨᱠᱟᱨ ᱯᱟᱲᱟᱣ ᱞᱮᱠᱷᱟᱱ ᱟᱜᱼᱥᱟᱨ ᱠᱟᱹᱯᱤ ᱩᱰᱩᱠ ᱠᱟᱛᱮ ᱟᱵᱚ ᱟᱱᱫᱳᱞᱚᱱ ᱵᱚ ᱦᱤᱡᱩᱜᱼᱟ᱾ ᱪᱮᱫ ᱞᱮᱠᱟᱛᱮ ᱟᱵᱚᱣᱟᱜ ᱡᱟᱹᱛᱤ ᱥᱟᱶᱛᱟ ᱢᱟᱲᱟᱝᱚᱜᱼᱟ, ᱪᱮᱫ ᱞᱮᱠᱟᱛᱮ ᱠᱷᱮᱨᱣᱟᱞ ᱡᱟᱹᱛᱤ ᱟᱨ ᱱᱚᱣᱟ ᱞᱮᱠᱟ ᱵᱚᱱ ᱩᱭᱦᱟᱹᱨᱟ, ᱛᱮᱦᱮᱧ ᱜᱩᱨᱩ ᱜᱚᱢᱠᱮᱭᱟᱜ ᱱᱚᱣᱟ ᱟᱠᱷᱲᱟ ᱨᱮ ᱢᱮᱱᱟᱜ ᱟᱠᱟᱫ ᱵᱚᱱᱟ᱾ ᱜᱩᱨᱩ ᱜᱚᱢᱠᱮ ᱛᱟᱹᱠᱤᱱ ᱡᱟᱦᱟᱸ ᱥᱟᱶᱛᱟ ᱵᱟᱧᱪᱟᱣ, ᱥᱮᱪᱮᱫ ᱵᱟᱧᱪᱟᱣ ᱟᱨ ᱞᱟᱠᱪᱟᱨ ᱵᱟᱧᱪᱟᱣ ᱞᱟᱹᱜᱤᱫ ᱱᱚᱣᱟ ᱟᱠᱷᱲᱟ ᱠᱤᱱ ᱵᱮᱱᱟᱣ ᱟᱠᱟᱫᱼᱟ, ᱱᱚᱣᱟ ᱨᱮᱫᱚ ᱥᱟᱱᱟᱢ ᱠᱚᱜᱮ ᱢᱤᱫ ᱢᱚᱱᱮ ᱛᱮᱵᱚᱱ ᱪᱷᱩᱴᱟᱹᱜ ᱠᱷᱟᱱ, ᱡᱟᱦᱟᱸ ᱩᱭᱦᱟᱹᱨ ᱟᱠᱟᱱᱟ ᱢᱤᱥᱚᱱ ᱚᱞᱪᱤᱠᱤ 255, ᱱᱚᱣᱟ ᱫᱚ ᱟᱹᱰᱤ ᱞᱚᱜᱚᱱ ᱛᱮᱜᱮ ᱜᱮᱞᱮ ᱵᱤᱞᱤ ᱦᱩᱭ ᱫᱟᱲᱮᱭᱟᱜᱼᱟ᱾ ᱛᱮᱦᱮᱧ ᱟᱥᱮᱠᱟ ᱱᱚᱣᱟ ᱜᱮ ᱥᱟᱱᱟᱢ ᱦᱚᱲ ᱴᱷᱮᱱ ᱱᱮᱦᱚᱨᱮ ᱫᱚᱦᱚᱭᱮᱫᱼᱟ ᱡᱮ ᱫᱮᱞᱟ ᱵᱚᱱ ᱱᱚᱜᱼᱚᱭ ᱦᱤᱡᱩᱜ ᱠᱟᱱ 255 ᱥᱟᱱᱟᱢ ᱠᱚ ᱢᱮᱥᱟ ᱠᱟᱛᱮᱫ ᱚᱞᱪᱤᱠᱤ ᱵᱚᱱ ᱞᱟᱦᱟᱭᱟ᱾ ᱥᱟᱱᱟᱢ ᱚᱲᱟᱜ, ᱟᱹᱛᱩ ᱨᱮ, ᱵᱟᱡᱟᱨ, ᱥᱚᱦᱚᱨ, ᱡᱟᱦᱟᱸ ᱜᱮ ᱢᱮᱱᱟᱜ ᱟᱠᱟᱫ ᱵᱚᱱ, ᱟᱵᱚ ᱥᱟᱱᱛᱟᱲ ᱵᱤᱨᱟᱹᱫᱨᱤ ᱥᱟᱱᱟᱢ ᱠᱚ ᱚᱞᱪᱤᱠᱤ ᱵᱚᱱ ᱮᱛᱚᱭᱟ᱾ ᱛᱚᱵᱮ ᱠᱷᱟᱱ ᱜᱮ ᱜᱩᱨᱩ ᱜᱚᱢᱠᱮ ᱛᱟᱹᱠᱤᱱᱟᱜ ᱠᱩᱠᱢᱩ ᱦᱚᱸ ᱯᱩᱨᱟᱹᱜᱼᱟ ᱢᱮᱱᱛᱮ ᱟᱹᱞᱤᱧᱟᱜ ᱟᱸᱥ ᱢᱮᱱᱟᱜ ᱟᱠᱟᱫᱼᱟ᱾ ᱟᱫᱚ ᱱᱤᱛᱚᱜ ᱞᱤᱧ ᱱᱮᱦᱚᱨ ᱠᱤᱱᱟ ᱰᱚᱠᱴᱚᱨ ᱫᱮᱵᱟᱥᱤᱥ ᱢᱟᱨᱰᱤ, ᱡᱟᱦᱟᱸ ᱪᱮ ᱥᱯᱮᱥᱟᱞ ᱰᱮᱵᱷᱞᱚᱯᱢᱮᱱᱴ ᱠᱟᱣᱩᱱᱥᱤᱞ ᱨᱤᱱᱤᱡ ᱪᱮᱭᱟᱨᱢᱮᱱ ᱢᱮᱱᱟᱜ ᱟᱠᱟᱫ ᱠᱤᱱᱟ ᱢᱚᱭᱩᱨᱵᱷᱚᱸᱡᱽ ᱨᱤᱱ᱾ ᱟᱫᱚ ᱱᱩᱠᱤᱱ ᱦᱚᱸᱞᱤᱧ ᱱᱮᱦᱚᱨ ᱠᱤᱱᱟ ᱱᱚᱣᱟ ᱜᱩᱨᱩ ᱜᱚᱢᱠᱮ ᱟᱠᱷᱲᱟ ᱨᱮ ᱡᱟᱦᱟᱸ ᱥᱟᱶᱛᱟ ᱵᱟᱧᱪᱟᱣ, ᱫᱷᱚᱨᱚᱢ ᱵᱟᱧᱪᱟᱣ ᱞᱟᱹᱜᱤᱫ ᱵᱚᱱ ᱡᱟᱣᱨᱟ ᱟᱠᱟᱱᱟ, ᱱᱩᱠᱤᱱ ᱦᱚᱸ ᱱᱚᱣᱟ ᱪᱮᱛᱟᱱ ᱛᱮ ᱪᱮᱫ ᱞᱮᱠᱟᱨᱮ ᱟᱵᱚ ᱵᱚᱱ ᱞᱟᱦᱟ ᱫᱟᱲᱮᱭᱟᱜᱼᱟ ᱟᱨ ᱟᱹᱠᱤᱱᱟᱜ ᱜᱚᱲᱚ ᱱᱚᱣᱟ ᱪᱮᱛᱟᱱ ᱨᱮ ᱪᱮᱫ ᱞᱮᱠᱟ ᱦᱩᱭ ᱫᱟᱲᱮᱭᱟᱜᱼᱟ, ᱱᱚᱣᱟ ᱟᱹᱠᱤᱱ ᱠᱷᱟᱴᱚ ᱢᱚᱪᱟ ᱛᱮᱠᱤᱱ ᱞᱟᱹᱭ ᱥᱚᱫᱚᱨ ᱟᱵᱚᱱᱟ᱾ ᱢᱟ ᱮᱱᱠᱷᱟᱱ ᱰᱚᱠᱴᱚᱨ ᱫᱮᱵᱟᱥᱤᱥ ᱢᱟᱨᱰᱤ᱾ ᱢᱟᱨᱟᱝ ᱵᱩᱨᱩ ᱦᱤᱨᱞᱟᱹ, ᱜᱩᱨᱩ ᱜᱚᱢᱠᱮ ᱦᱤᱛᱞᱟᱹᱭ, ᱥᱟᱨᱱᱟ ᱫᱷᱚᱨᱚᱢ ᱡᱟᱭ ᱡᱤᱱ, ᱠᱷᱮᱨᱣᱟᱞ ᱡᱟᱹᱛᱤ ᱡᱟᱭ ᱡᱤᱱ᱾ ᱡᱷᱚᱛᱚ ᱠᱷᱚᱱ ᱯᱩᱭᱞᱩ ᱨᱮ ᱡᱟᱦᱟᱸᱭ ᱞᱟᱹᱜᱤᱫ ᱟᱵᱚ ᱫᱤᱥᱚᱢ ᱨᱮ ᱜᱚᱨᱚᱵᱽ ᱠᱟᱛᱮ ᱵᱚ ᱛᱟᱦᱮᱸ ᱫᱟᱲᱮᱭᱟᱜ ᱠᱟᱱᱟ, ᱡᱟᱦᱟᱸᱭ ᱞᱟᱹᱜᱤᱫ ᱯᱩᱨᱟᱹ ᱫᱤᱥᱚᱢ ᱨᱮ ᱟᱵᱚᱣᱟᱜ ᱧᱩᱛᱩᱢ ᱢᱮᱱᱟᱜᱼᱟ, ᱠᱷᱟᱹᱞᱤ ᱩᱲᱤᱥᱥᱟ ᱯᱚᱱᱚᱛ ᱵᱟᱝᱟ, ᱠᱷᱟᱹᱞᱤ ᱵᱷᱟᱨᱚᱛ ᱫᱤᱥᱚᱢ ᱵᱟᱝᱟ, ᱯᱩᱨᱟᱹ ᱯᱨᱤᱛᱷᱤᱵᱤ ᱡᱟᱠᱟᱛ ᱨᱮ ᱥᱟᱱᱛᱟᱲ ᱠᱚᱠᱚ ᱪᱤᱯᱱᱟᱹᱣᱜ ᱠᱟᱱᱟ ᱡᱟᱦᱟᱸᱭᱟᱜ ᱧᱩᱛᱩᱢ ᱛᱮ, ᱯᱚᱱᱰᱤᱛ ᱜᱩᱨᱩ ᱨᱚᱜᱷᱩᱱᱟᱛᱷ ᱢᱩᱨᱢᱩ ᱛᱤᱠᱤᱱᱟᱜ ᱯᱟᱸᱡᱟ ᱯᱟᱨᱟᱭᱱᱤ ᱨᱮ ᱥᱟᱭ ᱥᱟᱭ ᱦᱟᱡᱟᱨ ᱦᱟᱡᱟᱨ ᱜᱚᱰ ᱡᱚᱦᱟᱨ ᱞᱤᱧ ᱪᱟᱞᱮᱫᱼᱟ᱾ ᱟᱹᱰᱤ ᱨᱟᱹᱥᱠᱟᱹ ᱨᱮᱱᱟᱜ ᱠᱟᱛᱷᱟ, ᱛᱮᱦᱮᱧ ᱤᱧ ᱤᱠᱟᱹᱞᱤᱧ ᱠᱷᱚᱡᱚᱜ ᱠᱟᱱᱟ, ᱵᱤᱲᱚᱢ ᱨᱤᱧ ᱥᱮᱴᱮᱨ ᱟᱠᱟᱱᱟ᱾ ᱟᱵᱚ ᱠᱩᱥᱩᱢ ᱵᱞᱚᱠ ᱨᱮ ᱡᱟᱹᱱᱩᱢ ᱜᱷᱩᱴᱩ ᱴᱷᱮᱱ, ᱡᱚᱭᱯᱩᱨ ᱴᱷᱮᱱ ᱢᱤᱫᱴᱤᱡ ᱟᱹᱫᱤᱵᱟᱹᱥᱤ ᱠᱚᱲᱟ ᱠᱩᱲᱤ ᱜᱤᱫᱽᱨᱟᱹ ᱠᱚᱣᱟᱜ ᱵᱮᱡᱷᱟ ᱛᱩᱧ ᱦᱮᱯᱨᱟᱣ ᱛᱟᱦᱮᱸ ᱞᱮᱱᱟ, ᱚᱸᱰᱮᱧ ᱵᱤᱲᱚᱢᱮᱱᱟ᱾ ᱛᱚ ᱤᱧ ᱦᱚᱸ ᱟᱹᱰᱤ ᱫᱩᱠ ᱤᱧ ᱵᱩᱡᱷᱟᱹᱣᱮᱫᱼᱟ, ᱟᱹᱰᱤ ᱨᱟᱹᱥᱠᱟᱹᱧ ᱵᱩᱡᱷᱟᱹᱣᱮᱫ ᱛᱟᱦᱮᱸᱫ ᱦᱤᱡᱩᱜ ᱡᱚᱠᱷᱟ ᱡᱮ ᱨᱟᱭᱨᱚᱝᱯᱩᱨ ᱵᱟᱡᱟᱨ ᱪᱮᱛᱟᱱ ᱨᱮ ᱟᱵᱚ ᱟᱥᱮᱠᱟ ᱠᱚᱲᱟ ᱠᱚ, ᱟᱥᱮᱠᱟ ᱠᱩᱲᱤ ᱠᱚ, ᱟᱥᱮᱠᱟ ᱜᱚᱢᱠᱮ ᱠᱚ ᱢᱤᱫᱴᱤᱡ ᱠᱚᱱᱯᱷᱟᱨᱮᱱᱥ ᱠᱚ ᱫᱚᱦᱚ ᱟᱠᱟᱫᱼᱟ, ᱟᱹᱫᱤᱵᱟᱹᱥᱤ ᱠᱚᱱᱯᱷᱟᱨᱮᱱᱥ᱾ ᱱᱤᱛᱚᱜ ᱟᱹᱰᱤ ᱜᱟᱨᱟᱵ ᱛᱤᱧ ᱢᱮᱱᱮᱜᱼᱟ ᱡᱮ ᱱᱚᱝᱠᱟ ᱞᱮᱠᱟ ᱠᱚᱱᱯᱷᱟᱨᱮᱱᱥ ᱟᱵᱚ ᱧᱮᱞᱮᱫ ᱛᱟᱦᱮᱸᱫ, ᱱᱚᱝᱠᱟ ᱞᱮᱠᱟ ᱴᱮᱱᱴ, ᱱᱚᱝᱠᱟ ᱞᱮᱠᱟ ᱢᱤᱫᱴᱤᱡ ᱠᱚᱱᱯᱷᱟᱨᱮᱱᱥ ᱢᱟᱲᱟᱝ ᱫᱤᱠᱩ ᱠᱚ ᱠᱚᱨᱟᱣᱮᱫ ᱛᱟᱦᱮᱸᱫ᱾ ᱛᱚ ᱜᱟᱨᱟᱵ ᱛᱮ ᱡᱳᱨ ᱛᱤᱧ ᱞᱟᱹᱭᱟ, ᱛᱤ ᱛᱷᱟᱭᱚ ᱠᱟᱛᱮ ᱵᱚ ᱥᱟᱨᱦᱟᱣ ᱠᱚᱣᱟ᱾ ᱟᱥᱮᱠᱟ ᱨᱮᱱ ᱡᱷᱚᱛᱚ ᱜᱚᱢᱠᱮ ᱠᱚ, ᱱᱚᱝᱠᱟ ᱨᱮᱱᱟᱜ ᱯᱨᱳᱜᱨᱟᱢ, ᱡᱟᱦᱟᱸ ᱞᱮᱠᱟ ᱯᱨᱳᱜᱨᱟᱢ ᱦᱩᱭ ᱟᱠᱟᱱᱟ, ᱫᱤᱠᱩ ᱠᱚᱦᱚᱸ ᱯᱟᱹᱪᱷᱞᱟᱹ ᱟᱠᱟᱱᱟ ᱠᱚ᱾ ᱛᱮᱦᱮᱧ ᱨᱟᱭᱨᱚᱝᱯᱩᱨ ᱵᱟᱡᱟᱨ ᱪᱮᱛᱟᱱ ᱨᱮ ᱱᱚᱝᱠᱟ ᱯᱨᱳᱜᱨᱟᱢ ᱵᱚ ᱠᱚᱨᱟᱣ ᱠᱟᱜᱼᱟ᱾ ᱦᱟᱡᱟᱨ ᱦᱟᱡᱟᱨ ᱥᱟᱱᱛᱟᱲ ᱵᱚᱭᱦᱟ ᱠᱚ, ᱚᱞᱪᱤᱠᱤ ᱫᱩᱞᱟᱹᱲᱤᱭᱟᱹ ᱠᱚ, ᱚᱞᱪᱤᱠᱤ ᱡᱟᱦᱟᱸ ᱥᱩᱥᱟᱹᱨ ᱜᱚᱢᱠᱮ ᱠᱚ, ᱡᱷᱚᱛᱚ ᱠᱚ ᱦᱮᱡ ᱥᱮᱴᱮᱨ ᱟᱠᱟᱱᱟ᱾ ᱟᱨ ᱱᱚᱣᱟ ᱯᱨᱳᱜᱨᱟᱢ ᱯᱩᱨᱟᱹ ᱥᱟᱠᱥᱮᱥ ᱦᱩᱭ ᱟᱠᱟᱱᱟ᱾ ᱚᱱᱟᱛᱮ ᱢᱟᱨᱟᱝ ᱵᱩᱨᱩ ᱴᱷᱮᱱ ᱟᱹᱰᱤ ᱡᱚᱦᱟᱨᱤᱧ ᱪᱟᱞᱮᱜᱼᱟ᱾ ᱟᱨ ᱢᱤᱫ ᱡᱟᱠᱟ ᱛᱤ ᱛᱷᱟᱭᱚ ᱠᱚᱫᱚ ᱥᱟᱨᱦᱟᱣ ᱠᱚᱣᱟ ᱟᱥᱮᱠᱟ ᱨᱟᱭᱨᱚᱝᱯᱩᱨ ᱨᱮᱱ ᱡᱷᱚᱛᱚ ᱵᱚᱭᱦᱟ ᱠᱚ, ᱡᱷᱚᱛᱚ ᱢᱤᱥᱤ ᱠᱚ, ᱡᱷᱚᱛᱚ ᱜᱟᱹᱠᱷᱩᱲᱤᱭᱟᱹ ᱜᱚᱢᱠᱮ ᱠᱚ᱾ ᱤᱧ ᱞᱟᱡᱟᱣ ᱤᱧ ᱵᱩᱡᱷᱟᱹᱣᱮᱜᱼᱟ, ᱵᱚᱛᱚᱨ ᱤᱧ ᱵᱩᱡᱷᱟᱹᱣᱮᱜᱼᱟ᱾ ᱱᱚᱰᱮ ᱟᱹᱰᱤ ᱟᱹᱰᱤ ᱥᱮᱬᱟ ᱥᱮᱬᱟ ᱦᱚᱲ ᱠᱚ ᱦᱮᱡ ᱥᱮᱴᱮᱨ ᱟᱠᱟᱱᱟ᱾ ᱚᱞᱪᱤᱠᱤ ᱠᱷᱟᱹᱛᱤᱨ ᱛᱮ, ᱚᱞᱪᱤᱠᱤ ᱠᱟᱛᱷᱟ ᱠᱚ ᱟᱹᱰᱤ ᱟᱹᱰᱤ ᱡᱟᱹᱥᱛᱤ ᱠᱟᱛᱷᱟ ᱠᱚ ᱵᱟᱲᱟᱭᱟ, ᱫᱟᱢᱟᱱ ᱠᱟᱛᱷᱟ ᱠᱚ ᱵᱟᱲᱟᱭᱟ, ᱡᱟᱹᱛᱤ ᱥᱟᱶᱛᱟ ᱨᱮᱱᱟᱜ ᱠᱟᱛᱷᱟ ᱠᱚ ᱵᱟᱲᱟᱭᱟ, ᱫᱤᱥᱚᱢ ᱨᱮᱱᱟᱜ ᱠᱟᱛᱷᱟ ᱠᱚ ᱵᱟᱲᱟᱭᱟ, ᱮᱱᱮᱡ ᱥᱮᱨᱮᱧ ᱨᱮᱱᱟᱜ ᱠᱟᱛᱷᱟ ᱠᱚ ᱵᱟᱲᱟᱭᱟ᱾ ᱚᱞᱪᱤᱠᱤ ᱠᱷᱚᱱ ᱟᱨᱟᱢᱵᱷᱚ ᱠᱟᱛᱮᱫ, ᱨᱚᱲ ᱠᱷᱚᱱ, ᱟᱲᱟᱝ ᱠᱷᱚᱱ ᱟᱨᱟᱢᱵᱷᱚ ᱠᱟᱛᱮᱫ, ᱦᱤᱛᱟᱹᱞ ᱠᱟᱛᱷᱟ ᱠᱚ ᱵᱟᱲᱟᱭᱟ, ᱵᱤᱫᱩ ᱪᱟᱸᱫᱟᱱ ᱠᱟᱛᱷᱟ ᱠᱚ ᱵᱟᱲᱟᱭᱟ, ᱟᱨ ᱜᱩᱨᱩ ᱜᱚᱢᱠᱮ ᱠᱟᱛᱷᱟ ᱠᱚ ᱵᱟᱲᱟᱭᱟ᱾ ᱤᱧ ᱟᱹᱫᱤᱵᱟᱹᱥᱤ ᱞᱟᱠᱪᱟᱨ ᱠᱚ, ᱟᱹᱫᱤᱵᱟᱹᱥᱤ ᱠᱟᱛᱷᱟ ᱠᱚ ᱟᱹᱰᱤ ᱡᱳᱨ ᱫᱚ ᱵᱟᱹᱧ ᱵᱟᱲᱟᱭᱟ, ᱞᱟᱡᱟᱣ ᱤᱧ ᱵᱩᱡᱷᱟᱹᱣᱮᱫᱼᱟ᱾ ᱛᱚᱵᱮ ᱨᱮᱦᱚᱸ ᱱᱚᱰᱮ ᱵᱷᱟᱥᱚᱱ ᱮᱢ ᱞᱟᱹᱜᱤᱫ ᱫᱟᱣ ᱠᱚ ᱮᱢ ᱠᱟᱣᱫᱤᱧᱟ, ᱚᱱᱟᱛᱮ ᱟᱹᱰᱤ ᱥᱟᱨᱦᱟᱣ, ᱟᱹᱰᱤ ᱜᱚᱰ ᱡᱚᱦᱟᱨ ᱞᱤᱧ ᱪᱟᱞᱮᱜᱼᱟ᱾ ᱜᱮᱭᱟᱱ ᱨᱮ ᱠᱚᱢ ᱞᱮᱠᱷᱟᱱ ᱦᱚᱸ ᱟᱥᱮᱠᱟ ᱨᱟᱭᱨᱚᱝᱯᱩᱨ ᱨᱤᱱ ᱡᱚᱛᱚ ᱠᱟᱹᱢᱤᱭᱟᱹ ᱠᱚᱲᱟ ᱠᱚ, ᱜᱚᱢᱠᱮ ᱠᱚ ᱪᱟᱱᱥ ᱠᱚ ᱮᱢᱟ ᱠᱟᱣᱫᱤᱧᱟ, ᱚᱱᱟ ᱞᱟᱹᱜᱤᱫ ᱟᱹᱞᱤᱧ ᱯᱟᱦᱴᱟ ᱠᱷᱚᱱ ᱟᱹᱰᱤ ᱟᱹᱰᱤ ᱜᱚᱰ ᱡᱚᱦᱟᱨ ᱟᱨ ᱟᱹᱰᱤ ᱟᱹᱰᱤ ᱥᱟᱨᱦᱟᱣ᱾ ᱟᱥᱮᱠᱟ ᱨᱮᱱ ᱯᱨᱮᱥᱤᱰᱮᱱᱴ ᱢᱚᱱᱳᱨᱚᱧᱡᱚᱱ ᱜᱚᱢᱠᱮ ᱛᱤᱠᱤᱱ, ᱥᱮᱠᱨᱮᱴᱟᱨᱤ ᱡᱤᱛᱮᱱ ᱵᱟᱹᱵᱩ ᱛᱤᱠᱤᱱ, ᱥᱩᱨᱡᱚ ᱵᱟᱹᱵᱩ, ᱥᱩᱱᱫᱚᱨ ᱵᱟᱹᱵᱩ ᱠᱷᱚᱱ ᱟᱨᱟᱢᱵᱷᱚ ᱠᱟᱛᱮ ᱡᱷᱚᱛᱚ ᱠᱚᱜᱮ ᱟᱹᱰᱤ ᱫᱤᱱ ᱠᱷᱚᱱ ᱠᱩᱨᱩᱢᱩᱴᱩ ᱠᱚ ᱪᱷᱩᱴᱟᱹᱣ ᱠᱟᱱᱟ, ᱪᱮᱫ ᱞᱮᱠᱟᱛᱮ ᱥᱟᱶᱛᱟ ᱢᱟᱲᱟᱝᱚᱜᱼᱟ, ᱪᱮᱫ ᱞᱮᱠᱟᱛᱮ ᱡᱟᱹᱛᱤ ᱢᱟᱲᱟᱝᱚᱜᱼᱟ, ᱪᱮᱫ ᱞᱮᱠᱟᱛᱮ ᱚᱞᱪᱤᱠᱤ ᱢᱟᱲᱟᱝᱚᱜᱼᱟ, ᱪᱮᱫ ᱞᱮᱠᱟᱛᱮ ᱡᱟᱹᱛᱤ ᱫᱷᱚᱨᱚᱢ, ᱥᱟᱨᱱᱟ ᱫᱷᱚᱨᱚᱢ, ᱠᱷᱮᱨᱣᱟᱞ ᱡᱟᱹᱛᱤ ᱢᱟᱲᱟᱝᱚᱜᱼᱟ᱾ ᱱᱚᱰᱮ ᱟᱹᱰᱤ ᱟᱹᱰᱤ ᱫᱟᱢᱟᱱ ᱠᱟᱛᱷᱟ ᱠᱚ ᱢᱟᱨᱟᱝ ᱦᱚᱲ ᱠᱚ ᱞᱟᱹᱭ ᱠᱮᱜᱼᱟ᱾ ᱱᱚᱰᱮ ᱱᱟᱨᱟᱭᱚᱬ ᱜᱚᱢᱠᱮ ᱛᱟᱹᱠᱤᱱ ᱢᱮᱱᱟᱜ ᱠᱤᱱᱟ, ᱠᱟᱥᱤ ᱵᱷᱟᱭ ᱢᱮᱱᱟᱜ ᱠᱤᱱᱟ, ᱱᱮᱯᱚᱞ ᱵᱷᱟᱭ, ᱪᱩᱱᱤᱭᱟᱹ ᱵᱷᱟᱭ, ᱚᱸᱰᱮ ᱠᱷᱚᱱ ᱟᱨ ᱨᱟᱢ ᱵᱷᱟᱭ ᱠᱚ, ᱥᱟᱭᱚ ᱵᱷᱟᱭ ᱠᱚ, ᱡᱷᱚᱛᱚ ᱢᱮᱱᱟᱜ ᱠᱚᱣᱟ᱾ ᱟᱹᱰᱤ ᱟᱹᱰᱤ ᱫᱟᱢᱟᱱ ᱦᱚᱲ ᱠᱚ, ᱞᱟᱞᱢᱳᱦᱚᱱ ᱜᱚᱢᱠᱮ ᱛᱟᱹᱠᱤᱱ ᱦᱮᱡ ᱥᱮᱴᱮᱨ ᱠᱟᱱᱟ ᱠᱤᱱ ᱥᱟᱺᱜᱤᱧ ᱩᱫᱽᱲᱟᱹ ᱠᱷᱚᱱ᱾ ᱛᱚ ᱟᱵᱚ ᱡᱷᱚᱛᱚ ᱠᱩᱠᱢᱩᱭᱟᱵᱚ, ᱟᱸᱥ ᱵᱚ ᱫᱚᱦᱚᱭᱟ ᱪᱟᱸᱫ ᱵᱚᱸᱜᱟ ᱴᱷᱮᱱ, ᱟᱹᱰᱤ ᱟᱹᱰᱤ ᱱᱮᱦᱚᱨ ᱵᱚ ᱪᱟᱞᱮᱜᱼᱟ, ᱪᱮᱫ ᱞᱮᱠᱟᱛᱮ ᱚᱞᱪᱤᱠᱤ ᱢᱟᱲᱟᱝᱚᱜ ᱢᱟ, ᱜᱩᱨᱩ ᱜᱚᱢᱠᱮ ᱛᱟᱹᱠᱤᱱᱟᱜ ᱧᱩᱛᱩᱢ ᱠᱷᱟᱹᱞᱤ ᱩᱲᱤᱥᱥᱟ ᱯᱚᱱᱚᱛ ᱵᱟᱝᱟ, ᱵᱷᱟᱨᱚᱛ ᱫᱤᱥᱚᱢ ᱵᱟᱝᱟ, ᱯᱩᱨᱟᱹ ᱫᱷᱟᱹᱨᱛᱤ ᱡᱟᱠᱟᱛ ᱨᱮ ᱟᱨᱦᱚᱸ ᱪᱚᱴ ᱛᱮ ᱪᱟᱞᱟᱜ ᱢᱟ᱾ ᱡᱟᱦᱟᱸ ᱞᱮᱠᱟ ᱜᱩᱨᱩ ᱜᱚᱢᱠᱮ ᱠᱤᱱ ᱢᱮᱱ ᱞᱮᱜᱼᱟ ᱡᱮ, "ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ ᱵᱚᱭᱦᱟ, ᱟᱢ ᱦᱚᱸ ᱢᱮᱱᱟᱢ᱾" ᱟᱵᱚ ᱠᱷᱟᱹᱞᱤ ᱢᱚᱱᱮᱨᱮ ᱢᱤᱫᱴᱤᱡ ᱡᱤᱱᱤᱥ ᱫᱚᱦᱚ ᱫᱚᱨᱠᱟᱨ, ᱢᱚᱱᱮᱨᱮ ᱢᱤᱫᱴᱤᱡ ᱟᱸᱥ ᱫᱚᱦᱚ ᱫᱚᱨᱠᱟᱨ, ᱡᱮ ᱡᱟᱦᱟᱸ ᱞᱮᱠᱟᱛᱮ ᱵᱷᱮᱜᱟᱨ ᱡᱟᱹᱛᱤ, ᱵᱷᱮᱜᱟᱨ ᱫᱷᱚᱨᱚᱢ ᱩᱱᱟᱹᱜ ᱥᱟᱺᱜᱤᱧ ᱪᱟᱞᱟᱣ ᱠᱟᱱᱟ, ᱩᱱᱟᱹᱜ ᱪᱮᱛᱟᱱ ᱪᱟᱞᱟᱣ ᱠᱟᱱᱟ, ᱟᱵᱚ ᱡᱩᱫᱤ ᱢᱮᱥᱟ ᱠᱟᱛᱮ ᱥᱟᱸᱜᱮ ᱥᱟᱱᱛᱟᱲ ᱵᱚᱭᱦᱟ ᱠᱚ, ᱥᱟᱸᱜᱮ ᱟᱹᱫᱤᱵᱟᱹᱥᱤ ᱵᱚᱭᱦᱟ ᱠᱚ ᱠᱩᱨᱩᱢᱩᱴᱩ ᱵᱚ ᱪᱷᱩᱴᱟᱹᱜᱼᱟ, ᱡᱟᱦᱟᱸ ᱞᱮᱠᱟ ᱜᱩᱨᱩ ᱜᱚᱢᱠᱮ ᱠᱤᱱ ᱢᱮᱱ ᱞᱮᱜᱼᱟ ᱡᱮ ᱡᱩᱢᱤᱫᱚᱜ ᱯᱮ, ᱢᱟᱲᱟᱝᱚᱜ ᱯᱮ, ᱠᱮᱴᱮᱡ ᱛᱟᱦᱮᱱ ᱯᱮ᱾ ᱥᱮᱬᱟᱭᱮᱢ ᱢᱮᱱᱮᱫ ᱠᱷᱟᱱ ᱚᱞ ᱢᱟᱲᱟᱝ ᱥᱮᱬᱟᱭ ᱛᱟᱢ, ᱚᱞ ᱥᱮᱬᱟᱭᱮᱢ ᱢᱮᱱᱮᱫ ᱠᱷᱟᱱ ᱯᱟᱹᱨᱥᱤ ᱢᱟᱲᱟᱝ ᱥᱮᱬᱟᱭ ᱛᱟᱢ᱾ ᱟᱵᱚ ᱡᱩᱫᱤ ᱡᱩᱢᱤᱫ ᱠᱟᱛᱮ ᱵᱚ ᱛᱟᱦᱮᱱᱟ, ᱟᱵᱚ ᱡᱩᱫᱤ ᱠᱮᱴᱮᱡ ᱠᱟᱛᱮ ᱵᱚ ᱛᱟᱦᱮᱱᱟ, ᱤᱧ ᱜᱚᱨᱚᱵ ᱛᱤᱧ ᱢᱮᱱᱮᱜᱼᱟ, ᱦᱤᱡᱩᱜ ᱠᱟᱱ ᱫᱤᱱ ᱨᱮ ᱯᱩᱨᱟᱹ ᱫᱷᱟᱹᱨᱛᱤ ᱡᱟᱠᱟᱛ ᱨᱮ ᱡᱷᱚᱛᱚ ᱛᱤ ᱛᱷᱟᱭᱚ ᱠᱟᱛᱮ ᱵᱚ ᱥᱟᱨᱦᱟᱣ ᱠᱚᱣᱟ, ᱥᱟᱨᱦᱟᱣ ᱵᱚᱱᱟ ᱠᱚ ᱡᱮ ᱚᱞᱪᱤᱠᱤ ᱡᱟᱹᱛᱤ, ᱠᱷᱮᱨᱣᱟᱞ ᱡᱟᱹᱛᱤ ᱡᱷᱚᱛᱚ ᱠᱷᱚᱱ ᱱᱚᱢᱵᱚᱨ 1 ᱡᱟᱹᱛᱤ ᱠᱟᱱᱟ, ᱡᱷᱚᱛᱚ ᱠᱷᱚᱱ ᱥᱨᱮᱥᱴᱷᱚ ᱡᱟᱹᱛᱤ ᱠᱟᱱᱟ᱾ ᱚᱱᱟ ᱞᱟᱹᱜᱤᱫ ᱡᱷᱚᱛᱚ ᱠᱚᱣᱟᱜ ᱢᱮᱥᱟ ᱠᱟᱛᱮ ᱠᱩᱨᱩᱢᱩᱴᱩ ᱪᱷᱩᱴᱟᱹᱣ ᱫᱚᱨᱠᱟᱨ᱾ ᱤᱧ ᱮᱠᱞᱟ ᱪᱟᱦᱟᱣ ᱞᱮᱠᱷᱟᱱ ᱵᱟᱭ ᱦᱩᱭᱩᱜᱼᱟ, ᱢᱚᱱᱳᱨᱚᱧᱡᱚᱱ ᱜᱚᱢᱠᱮ ᱛᱟᱹᱠᱤᱱ ᱮᱠᱞᱟ ᱪᱟᱦᱟᱣ ᱞᱮᱠᱷᱟᱱ ᱵᱟᱭ ᱦᱩᱭᱩᱜᱼᱟ, ᱨᱟᱭᱨᱚᱝᱯᱩᱨ ᱟᱥᱮᱠᱟ ᱮᱠᱞᱟ ᱪᱟᱦᱟᱣ ᱞᱮᱠᱷᱟᱱ ᱵᱟᱭ ᱦᱩᱭᱩᱜᱼᱟ᱾ ᱟᱹᱰᱤ ᱟᱹᱰᱤ ᱫᱟᱢᱟᱱ ᱦᱚᱲ ᱱᱚᱰᱮ ᱢᱮᱱᱟᱜ ᱵᱚᱱᱟ, ᱟᱹᱰᱤ ᱟᱹᱰᱤ ᱜᱟᱹᱠᱷᱩᱲᱤᱭᱟᱹ ᱜᱚᱢᱠᱮ ᱠᱚ ᱢᱮᱱᱟᱜ ᱵᱚᱱᱟ᱾ ᱟᱹᱞᱤᱧ ᱯᱟᱦᱴᱟ ᱠᱷᱚᱱ ᱢᱤᱫᱴᱤᱡ ᱱᱮᱦᱚᱨ ᱞᱤᱧ ᱪᱟᱞᱮᱜᱼᱟ, ᱱᱤᱛᱚᱜ ᱚᱠᱛᱚ ᱥᱮᱴᱮᱨ ᱟᱠᱟᱱᱟ, ᱟᱵᱚ ᱦᱚᱸ ᱡᱩᱢᱤᱫᱚᱜ ᱫᱚᱨᱠᱟᱨ, ᱟᱵᱚ ᱦᱚᱸ ᱢᱤᱫ ᱴᱷᱟᱶ ᱦᱩᱭᱩᱜ ᱫᱚᱨᱠᱟᱨ, ᱟᱵᱚ ᱦᱚᱸ ᱟᱨᱦᱚᱸ ᱥᱮᱬᱟ ᱛᱮ ᱪᱮᱫ ᱞᱮᱠᱟ ᱵᱚᱱ ᱢᱟᱲᱟᱝ ᱞᱟᱹᱜᱤᱫ, ᱪᱮᱫ ᱞᱮᱠᱟ ᱫᱤᱥᱚᱢ ᱵᱚ ᱞᱟᱦᱟᱭᱟ, ᱚᱞᱪᱤᱠᱤ ᱟᱨᱦᱚᱸ ᱢᱟᱲᱟᱝ ᱟᱵᱚ, ᱚᱱᱟ ᱟᱵᱚ ᱡᱷᱚᱛᱚ ᱠᱚᱣᱟᱜ ᱵᱮᱠᱛᱤᱜᱚᱛᱚ ᱩᱫᱽᱫᱚᱢ ᱠᱷᱚᱱ ᱟᱨᱟᱢᱵᱷᱚ ᱠᱟᱛᱮ ᱥᱟᱢᱩᱦᱤᱠ ᱩᱫᱽᱫᱚᱢ ᱦᱚᱸ ᱫᱚᱨᱠᱟᱨ᱾ ᱱᱤᱛᱚᱜ ᱟᱵᱚᱨᱮᱱ ᱢᱟᱱ ᱢᱩᱠᱷᱭᱚᱢᱚᱱᱛᱨᱤ ᱱᱚᱵᱤᱱ ᱯᱚᱴᱱᱟᱭᱮᱠ ᱛᱤᱠᱤᱱ ᱥᱚᱛᱚᱱᱛᱨᱚ ᱩᱱᱱᱚᱭᱚᱱ ᱯᱚᱨᱤᱥᱚᱫ ᱠᱤᱱ ᱵᱮᱱᱟᱣ ᱟᱠᱟᱫᱼᱟ᱾ ᱟᱹᱫᱤᱵᱟᱹᱥᱤ ᱠᱚ ᱢᱟᱲᱟᱝᱚᱜ ᱞᱟᱹᱜᱤᱫ, ᱟᱹᱫᱤᱵᱟᱹᱥᱤ ᱠᱚᱣᱟᱜ ᱡᱟᱹᱛᱤ ᱫᱷᱚᱨᱚᱢ, ᱟᱹᱫᱤᱵᱟᱹᱥᱤ ᱠᱚᱣᱟᱜ ᱥᱚᱝᱥᱠᱨᱤᱛᱤ ᱠᱚᱞᱟ ᱪᱮᱫ ᱞᱮᱠᱟᱛᱮ ᱢᱟᱲᱟᱝᱚᱜᱼᱟ ᱚᱱᱟ ᱞᱟᱹᱜᱤᱫ ᱡᱟᱦᱮᱨ ᱜᱟᱲ ᱠᱷᱚᱱ ᱰᱮᱵᱷᱞᱚᱯᱢᱮᱱᱴ ᱟᱨᱟᱢᱵᱷᱚ ᱠᱟᱛᱮ ᱪᱮᱫ ᱞᱮᱠᱟᱛᱮ ᱟᱵᱚ ᱠᱚᱣᱟᱜ ᱚᱞᱪᱤᱠᱤ ᱠᱷᱚᱱ ᱟᱨᱟᱢᱵᱷᱚ ᱠᱟᱛᱮ ᱵᱷᱮᱜᱟᱨ ᱟᱹᱫᱤᱵᱟᱹᱥᱤ ᱵᱚᱭᱦᱟ ᱠᱚ ᱦᱚᱸ ᱚᱨᱟᱝ ᱪᱤᱠᱤ ᱞᱟᱹᱭ ᱯᱮ, ᱚᱞ ᱚᱱᱚᱞ ᱞᱟᱹᱭ ᱯᱮ, ᱡᱷᱚᱛᱚ ᱪᱮᱫ ᱞᱮᱠᱟ ᱢᱟᱲᱟᱝᱚᱜᱼᱟ ᱚᱱᱟ ᱞᱟᱹᱜᱤᱫ ᱦᱚᱸ ᱯᱩᱭᱥᱟᱹ ᱨᱮᱱᱟᱜ ᱥᱯᱮᱥᱟᱞ ᱯᱷᱟᱱᱰ ᱠᱤᱱ ᱵᱮᱵᱚᱥᱛᱷᱟ ᱟᱠᱟᱫᱟ᱾ ᱯᱩᱭᱞᱩ ᱨᱮ ᱢᱟᱱᱮ ᱟᱵᱚ ᱟᱹᱰᱤ ᱥᱮᱫᱟᱭ ᱠᱷᱚᱱ ᱡᱟᱦᱮᱨ ᱨᱮᱵᱚ ᱵᱚᱸᱜᱟᱭᱮᱫᱼᱟ ᱵᱚ, ᱢᱟᱨᱟᱝ ᱵᱩᱨᱩ ᱵᱚ ᱵᱚᱸᱜᱟᱭᱮ ᱠᱟᱱᱟ ᱵᱚ, ᱡᱟᱦᱮᱨ ᱟᱭᱳ ᱵᱚ ᱵᱚᱸᱜᱟᱭᱮ ᱠᱟᱱᱟ ᱵᱚ, ᱟᱨ ᱩᱱᱤ ᱡᱟᱦᱟᱸ ᱵᱤᱯᱚᱫ ᱟᱯᱚᱫ ᱨᱮᱵᱚ ᱩᱭᱦᱟᱹᱨᱮ ᱠᱟᱱᱟ ᱵᱚ᱾ ᱛᱚ ᱚᱱᱠᱟ ᱡᱳᱡᱚᱱᱟ ᱚᱠᱟ ᱨᱮᱦᱚᱸ ᱵᱟᱭ ᱛᱟᱦᱮᱸ ᱞᱮᱱᱟ ᱡᱮ ᱪᱮᱫ ᱞᱮᱠᱟᱛᱮ ᱡᱟᱦᱮᱨ ᱜᱟᱲ ᱨᱮᱥᱯᱮᱠᱴ ᱮ ᱧᱟᱢᱟ, ᱡᱟᱦᱮᱨ ᱜᱟᱲ ᱥᱚᱢᱢᱟᱱ ᱮ ᱧᱟᱢᱟ, ᱡᱟᱦᱮᱨ ᱜᱟᱲ ᱢᱤᱫᱴᱤᱡ ᱵᱟᱣᱩᱱᱰᱟᱨᱤ ᱦᱩᱭ ᱫᱟᱲᱮᱭᱟᱜᱼᱟ, ᱡᱟᱦᱮᱨ ᱜᱟᱲ ᱢᱤᱫᱴᱤᱡ ᱜᱮᱴ ᱦᱩᱭ ᱫᱟᱲᱮᱭᱟᱜᱼᱟ᱾ ᱢᱟᱱ ᱢᱩᱠᱷᱭᱚᱢᱚᱱᱛᱨᱤ ᱱᱚᱵᱤᱱ ᱯᱚᱴᱱᱟᱭᱮᱠ ᱥᱚᱛᱚᱱᱛᱨᱚ ᱩᱱᱱᱚᱭᱚᱱ ᱯᱚᱨᱤᱥᱚᱫ ᱵᱮᱱᱟᱣ ᱠᱟᱛᱮ ᱱᱤᱛᱚᱜ ᱫᱷᱟᱹᱵᱤᱡ ᱦᱟᱡᱟᱨᱮ ᱡᱟᱦᱮᱨ ᱛᱮ ᱰᱮᱵᱷᱞᱚᱯᱢᱮᱱᱴ ᱞᱟᱹᱜᱤᱫ ᱠᱟᱹᱢᱤ ᱟᱨᱟᱢᱵᱷᱚ ᱦᱩᱭ ᱟᱠᱟᱱᱟ᱾ 700 ᱜᱟᱱ ᱡᱟᱦᱮᱨ ᱵᱟᱣᱩᱱᱰᱟᱨᱤ ᱰᱮᱵᱷᱞᱚᱯ ᱦᱩᱭ ᱪᱟᱵᱟ ᱟᱠᱟᱱᱟ, ᱟᱨᱦᱚᱸ ᱰᱮᱵᱷᱞᱚᱯ ᱨᱮᱱᱟᱜ ᱟᱨᱦᱚᱸ ᱠᱟᱹᱢᱤ ᱢᱮᱱᱟᱜᱼᱟ, ᱚᱱᱟ ᱦᱚᱸ ᱟᱹᱜᱩᱣᱟᱹᱱ ᱞᱟᱹᱜᱤᱫ ᱚᱱᱟ ᱦᱚᱸ ᱪᱷᱩᱴᱟᱹᱣ ᱠᱟᱱᱟᱞᱮ᱾ ᱛᱚ ᱟᱥᱮᱠᱟ ᱞᱟᱹᱜᱤᱫ ᱦᱚᱸ ᱩᱱᱠᱤᱱ ᱚᱱᱩᱫᱟᱱ ᱠᱤᱱ ᱮᱢ ᱟᱠᱟᱫᱼᱟ᱾ ᱛᱚ ᱟᱵᱚ ᱠᱷᱟᱹᱞᱤ ᱢᱤᱫ ᱦᱚᱲ ᱤᱧ ᱪᱟᱦᱟᱣ ᱞᱮᱠᱷᱟᱱ, ᱵᱟᱠᱷᱟᱱ ᱟᱥᱮᱠᱟ ᱨᱟᱭᱨᱚᱝᱯᱩᱨ ᱪᱟᱦᱟᱣ ᱞᱮᱠᱷᱟᱱ ᱫᱚ ᱵᱟᱭ ᱜᱟᱱᱚᱜᱼᱟ᱾ ᱤᱧ ᱯᱟᱦᱴᱟ ᱠᱷᱚᱱ ᱱᱮᱦᱚᱨ ᱞᱤᱧ ᱪᱟᱞᱟ, ᱡᱟᱦᱟᱸ ᱞᱮᱠᱟ ᱛᱮᱦᱮᱧ ᱵᱚ ᱦᱮᱡ ᱥᱮᱴᱮᱨ ᱞᱮᱱᱟ᱾ ᱤᱧ ᱟᱸᱡᱚᱢ ᱠᱮᱜ ᱟᱹᱧ ᱱᱚᱰᱮ ᱪᱮᱭᱟᱨ ᱯᱷᱮᱭᱟᱨ ᱯᱷᱩᱞ ᱠᱟᱛᱮ ᱦᱟᱸᱰᱮ ᱵᱟᱦᱟᱨ ᱨᱮ ᱦᱚᱲ ᱦᱚᱸ ᱛᱤᱸᱜᱩ ᱞᱮᱱᱟ ᱠᱚ, ᱵᱟᱡᱟᱨ ᱦᱚᱲ ᱠᱚ ᱞᱟᱹᱭ ᱠᱮᱭᱟ, "ᱪᱮᱫ ᱠᱚᱱᱯᱷᱟᱨᱮᱱᱥ ᱦᱩᱭᱩᱜ ᱠᱟᱱᱟ, ᱟᱹᱫᱤᱵᱟᱹᱥᱤ ᱠᱚ ᱩᱱᱟᱹᱜ ᱠᱚ ᱡᱟᱣᱨᱟᱭᱮᱱᱟ, ᱩᱱᱟᱹᱜ ᱪᱚᱨᱚᱠ ᱟᱭᱳᱡᱚᱱ ᱠᱚ ᱠᱚᱨᱟᱣ ᱠᱟᱜᱼᱟ᱾" ᱛᱚ ᱩᱱᱠᱩ ᱡᱟᱦᱟᱸ ᱞᱮᱠᱟ ᱠᱚ ᱥᱟᱨᱦᱟᱣ ᱠᱮᱫ ᱵᱚᱱᱟ, ᱪᱮᱫᱟᱜ? ᱟᱵᱚ ᱡᱩᱢᱤᱫ ᱢᱮᱱᱟᱜ ᱵᱚᱱᱟ ᱢᱮᱱᱛᱮ, ᱟᱵᱚ ᱢᱤᱫ ᱴᱷᱟᱶ ᱵᱚ ᱦᱮᱡ ᱟᱠᱟᱱᱟ ᱢᱮᱱᱛᱮ᱾ ᱩᱱᱟᱹᱜ ᱥᱮᱬᱟ ᱥᱮᱬᱟ ᱦᱚᱲ ᱠᱚ ᱦᱮᱡ ᱠᱟᱛᱮ ᱱᱚᱰᱮ ᱞᱟᱠᱪᱟᱨ ᱠᱚ ᱮᱢ ᱠᱮᱜᱼᱟ, ᱱᱚᱰᱮ ᱥᱟᱶᱛᱟ ᱠᱷᱟᱹᱛᱤᱨ ᱛᱮ, ᱡᱟᱹᱛᱤ ᱠᱷᱟᱹᱛᱤᱨ ᱛᱮ ᱩᱱᱟᱹᱜ ᱜᱟᱞᱚᱪ ᱠᱮᱜᱼᱟ ᱠᱚ᱾ ᱛᱚ ᱟᱵᱚ ᱡᱩᱢᱤᱫ ᱛᱟᱦᱮᱸ ᱞᱮᱠᱷᱟᱱ ᱟᱵᱚ ᱡᱟᱹᱛᱤ ᱦᱚᱸ ᱢᱟᱲᱟᱝᱚᱜᱼᱟ, ᱫᱷᱚᱨᱚᱢ ᱦᱚᱸ ᱢᱟᱲᱟᱝᱚᱜᱼᱟ᱾ ᱡᱟᱦᱟᱸ ᱞᱮᱠᱟ ᱠᱷᱮᱨᱣᱟᱞ ᱡᱟᱹᱛᱤ ᱡᱟᱭ ᱡᱤᱱ, ᱡᱟᱦᱟᱸ ᱞᱮᱠᱟ ᱥᱟᱨᱱᱟ ᱫᱷᱚᱨᱚᱢ ᱡᱟᱭ ᱡᱤᱱ ᱢᱮᱱ ᱠᱟᱛᱮ ᱟᱵᱚ ᱢᱟᱲᱟᱝᱚᱜ ᱠᱟᱱ ᱛᱟᱵᱚ, ᱚᱱᱠᱟ ᱜᱮ ᱡᱟᱹᱛᱤ ᱟᱡ ᱛᱮᱜᱮ ᱢᱟᱲᱟᱝᱚᱜᱼᱟ, ᱟᱡ ᱛᱮᱜᱮ ᱟᱨᱦᱚᱸ ᱫᱤᱥᱚᱢ ᱟᱨᱦᱚᱸ ᱥᱟᱹᱜᱩᱱᱚᱜᱼᱟ᱾ ᱥᱩᱱᱫᱚᱨ ᱵᱷᱟᱭ ᱱᱚᱰᱮ ᱪᱤᱴ ᱠᱤᱱ ᱮᱢ ᱠᱮᱜᱼᱟ, ᱴᱟᱭᱤᱢ ᱪᱟᱵᱟᱭᱮᱱ ᱛᱤᱧᱟ, ᱛᱚ ᱞᱮᱴ ᱨᱤᱧ ᱥᱮᱴᱮᱨ ᱟᱠᱟᱱᱟ, ᱤᱠᱟᱹ ᱞᱤᱧ ᱠᱷᱚᱡᱚᱜ ᱠᱟᱱᱟ᱾ ᱡᱷᱚᱛᱚ ᱠᱚᱴᱷᱮᱱ ᱜᱚᱰ ᱡᱚᱦᱟᱨ ᱪᱟᱞ ᱠᱟᱛᱮ ᱟᱨ ᱢᱤᱫ ᱡᱚᱠᱷᱟ ᱱᱮᱦᱚᱨ ᱪᱟᱞ ᱠᱟᱛᱮ ᱚᱱᱠᱟ ᱜᱮ ᱡᱩᱢᱤᱫ ᱵᱚ ᱛᱟᱦᱮᱱᱟ᱾ ᱡᱟᱦᱟᱸ ᱞᱮᱠᱟ ᱛᱮᱦᱮᱧ ᱨᱟᱭᱨᱚᱝᱯᱩᱨ ᱵᱟᱡᱟᱨ ᱯᱩᱨᱟᱹ ᱦᱟᱞᱟ ᱜᱩᱞᱟ ᱠᱮᱜᱼᱟ ᱵᱚ, ᱵᱟᱡᱟᱨ ᱨᱮ ᱜᱷᱟᱢᱟᱜᱩᱲ ᱠᱮᱜᱼᱟ ᱵᱚ᱾ ᱤᱧ ᱴᱷᱮᱱ ᱠᱷᱚᱱ ᱟᱥᱤᱧ ᱫᱚᱦᱚᱭᱟ, ᱦᱤᱡᱩᱜ ᱠᱟᱱ ᱫᱤᱱ ᱨᱮ ᱯᱩᱨᱟᱹ ᱵᱷᱚᱸᱡᱽ ᱫᱤᱥᱚᱢ ᱛᱮ ᱩᱲᱤᱥᱥᱟ ᱯᱚᱱᱚᱛ ᱵᱚ ᱜᱷᱟᱢᱟᱜᱷᱩᱲᱟ, ᱦᱩᱞ ᱟᱵᱚ, ᱫᱚᱨᱠᱟᱨ ᱯᱟᱲᱟᱣ ᱞᱮᱠᱷᱟᱱ ᱟᱜᱼᱥᱟᱨ ᱠᱟᱹᱯᱤ ᱩᱰᱩᱠ ᱠᱟᱛᱮ ᱟᱵᱚ ᱟᱱᱫᱳᱞᱚᱱ ᱵᱚ ᱦᱤᱡᱩᱜᱼᱟ᱾ ᱪᱮᱫ ᱞᱮᱠᱟᱛᱮ ᱟᱵᱚᱣᱟᱜ ᱡᱟᱹᱛᱤ ᱥᱟᱶᱛᱟ ᱢᱟᱲᱟᱝᱚᱜᱼᱟ, ᱪᱮᱫ ᱞᱮᱠᱟᱛᱮ ᱠᱷᱮᱨᱣᱟᱞ ᱡᱟᱹᱛᱤ ᱥᱟᱨᱱᱟ ᱫᱷᱚᱨᱚᱢ ᱟᱨᱦᱚᱸ ᱠᱮᱴᱮᱡ ᱛᱟᱦᱮᱱᱟ, ᱢᱟᱨᱟᱝ ᱵᱩᱨᱩ ᱡᱟᱦᱮᱨ ᱟᱭᱳ ᱟᱨᱦᱚᱸ ᱠᱚ ᱠᱮᱴᱮᱡ ᱛᱟᱦᱮᱱᱟ, ᱪᱮᱫ ᱞᱮᱠᱟᱛᱮ ᱯᱚᱱᱰᱤᱛ ᱜᱩᱨᱩ ᱚᱞ ᱜᱩᱨᱩ ᱨᱚᱜᱷᱩᱱᱟᱛᱷ ᱢᱩᱨᱢᱩ ᱛᱟᱹᱠᱤᱱ ᱟᱨᱦᱚᱸ ᱚᱱᱠᱟ ᱜᱮ ᱪᱚᱴ ᱨᱮᱠᱤᱱ ᱛᱟᱦᱮᱱᱟ᱾ ᱤᱱᱟᱹᱜᱮ ᱤᱧ ᱯᱟᱦᱴᱟ ᱠᱷᱚᱱ ᱟᱥ ᱞᱤᱧ ᱫᱚᱦᱚᱭᱟ, ᱱᱮᱦᱚᱨᱤᱧ ᱫᱚᱦᱚ ᱠᱟᱛᱮ ᱟᱹᱞᱤᱧᱟᱜ ᱨᱚᱲ ᱱᱚᱰᱮ ᱞᱤᱧ ᱛᱷᱩᱠᱟᱹᱢ ᱫᱚᱦᱚᱭᱟ᱾ ᱥᱟᱨᱱᱟ ᱫᱷᱚᱨᱚᱢ ᱡᱟᱭ ᱡᱤᱱ, ᱠᱷᱮᱨᱣᱟᱞ ᱡᱟᱹᱛᱤ ᱡᱟᱭ ᱡᱤᱱ, ᱜᱩᱨᱩ ᱜᱚᱢᱠᱮ ᱡᱟᱭ ᱡᱤᱱ᱾ ᱡᱚᱦᱟᱨ ᱜᱮ᱾